ᱡᱟᱦᱟᱸᱭ ᱢᱟᱨᱟᱝ ᱵᱩᱨᱩ ᱵᱟᱭ ᱥᱮᱱ ᱟᱠᱟᱱ, ᱞᱩᱜᱩ ᱵᱩᱨᱩ ᱵᱟᱭ ᱥᱮᱱ ᱟᱠᱟᱱ, ᱟᱡᱚᱫᱤᱭᱟᱹ ᱵᱟᱭ ᱥᱮᱱ ᱟᱠᱟᱱ, ᱵᱟᱹᱨᱱᱤ ᱜᱷᱟᱴ ᱵᱟᱭ ᱦᱮᱡ ᱟᱠᱟᱱ, ᱮᱱᱟᱱ ᱠᱚ ᱞᱟᱹᱭᱮᱫ ᱛᱟᱦᱮᱱᱟ, ᱩᱱᱤ ᱫᱚ ᱜᱚᱜᱚ ᱦᱚᱲᱢᱚ ᱨᱮᱜᱮ ᱠᱟᱛᱷᱟᱭ ᱢᱮᱱᱟᱭᱟ᱾ ᱟᱨ ᱛᱮᱦᱮᱧ ᱵᱚᱱ ᱢᱮᱱ ᱮᱫᱟ ᱡᱮ ᱟᱵᱚ ᱵᱚᱱ ᱠᱳᱞᱮᱫ ᱠᱚᱣᱟ ᱟᱨ ᱩᱱᱠᱩ ᱵᱟᱠᱚ ᱞᱟᱹᱭ ᱟᱵᱚᱱ ᱠᱟᱱᱟ᱾ ᱟᱫᱚ ᱱᱚᱣᱟ ᱟᱵᱚ ᱜᱮᱵᱚᱱ ᱵᱟᱲᱟᱭᱟ, ᱩᱱᱤ ᱵᱟᱭ ᱥᱮᱱ ᱟᱠᱟᱱ ᱠᱷᱟᱱ, ᱜᱚᱜᱚ ᱦᱚᱲᱢᱚ ᱨᱮᱜᱮ ᱢᱮᱱᱟᱭ ᱠᱷᱟᱱ ᱪᱮᱫ ᱮ ᱞᱟᱹᱭ ᱫᱟᱲᱮᱭᱟᱵᱚᱱᱟ? ᱟᱫᱚ ᱩᱱᱤᱭᱟᱜ ᱟᱥᱟ ᱦᱚᱸ ᱵᱷᱚᱨᱥᱟ ᱦᱚᱸ ᱵᱟᱹᱱᱩᱜᱼᱟ᱾ ᱡᱩᱫᱤ ᱥᱚᱢᱟᱡᱽ ᱨᱮᱭᱟᱜ ᱜᱮ ᱵᱟᱭ ᱵᱟᱰᱟᱭ, ᱵᱟᱭ ᱠᱟᱛᱷᱟ ᱫᱟᱲᱮᱭᱟᱜ ᱠᱷᱟᱱ, ᱩᱱᱤ ᱫᱚ ᱜᱚᱜᱚ ᱦᱚᱲᱢᱚ ᱨᱮᱜᱮ ᱢᱮᱱᱟᱭᱟ, ᱵᱟᱭ ᱵᱟᱰᱟᱭᱟ᱾ ᱟᱵᱚ ᱫᱚ ᱪᱟᱹᱨ ᱪᱷᱩᱛ ᱠᱟᱹᱞᱤᱭᱟᱹ ᱥᱚᱱᱟ ᱥᱚᱱᱚᱛ ᱵᱤᱪᱟᱹᱨ ᱵᱚᱸᱜᱟ ᱢᱟᱱᱣᱟ ᱠᱟᱱᱟ ᱵᱚᱱ᱾ ᱟᱵᱚ ᱫᱚ ᱯᱩᱱ ᱪᱷᱩᱛ ᱨᱮᱱ ᱢᱟᱱᱣᱟ ᱠᱟᱱᱟ ᱵᱚᱱ, ᱟᱨ ᱢᱩᱪᱟᱹᱫ ᱪᱷᱩᱛ ᱫᱚ ᱵᱟᱹᱨᱱᱤ ᱜᱷᱟᱴ ᱠᱟᱱ ᱛᱟᱵᱚᱱᱟ᱾ ᱟᱫᱚ ᱟᱭᱟᱜ ᱪᱷᱩᱛ ᱢᱩᱠᱩᱛ ᱨᱮᱭᱟᱜ ᱜᱮ ᱵᱟᱭ ᱵᱟᱰᱟᱭ, ᱱᱚᱣᱟ ᱪᱷᱟᱱ ᱨᱮᱭᱟᱜ ᱵᱟᱭ ᱵᱟᱰᱟᱭ, ᱪᱮᱫ ᱞᱮᱠᱟ ᱪᱷᱩᱛ ᱢᱩᱠᱩᱛ, ᱪᱮᱫ ᱞᱮᱠᱟ ᱪᱮᱠᱟᱜᱼᱟ, ᱚᱱᱟ ᱵᱟᱭ ᱵᱟᱰᱟᱭ᱾ Welcome back to Santhali Thought. 70 ᱫᱚᱥᱚᱠ ᱠᱷᱚᱡ ᱞᱟᱹᱲᱦᱟᱹᱭ ᱠᱟᱛᱮ ᱟᱵᱚᱣᱟᱜ 2000 ᱥᱟᱞ ᱨᱮ ᱟᱵᱚ ᱵᱚᱱ ᱧᱟᱢ ᱠᱮᱫ ᱚᱱᱠᱟᱱ ᱜᱟᱹᱠᱷᱩᱲᱤᱭᱟᱹ ᱟᱵᱚ ᱛᱟᱞᱟᱨᱮ ᱥᱮᱴᱮᱨ ᱢᱮᱱᱟᱭᱟ᱾ ᱩᱱᱤ ᱱᱚᱰᱮᱧ ᱦᱚᱦᱚᱣᱟᱭᱟ, ᱢᱟᱱᱚᱛᱟᱱ ᱞᱚᱥᱠᱚᱨ ᱥᱚᱨᱮᱱ᱾ ᱟᱭᱟᱜ ᱠᱟᱛᱷᱟ ᱠᱚᱭ ᱞᱟᱹᱭ ᱯᱟᱥᱱᱟᱣ ᱟᱵᱚᱱᱟ᱾ ᱢᱟᱱᱚᱛᱟᱱ ᱞᱚᱥᱠᱚᱨ ᱥᱚᱨᱮᱱ ᱜᱚᱢᱠᱮ, ᱫᱮᱞᱟ ᱱᱚᱰᱮ ᱥᱴᱮᱡ ᱨᱮ ᱦᱤᱡᱩᱜ ᱛᱟᱵᱚᱱ ᱢᱮ᱾ ᱢᱟ, ᱢᱟᱲᱟᱝ ᱨᱮ ᱡᱚᱛᱚ ᱠᱚ ᱡᱚᱦᱟᱨ ᱜᱮ᱾ ᱢᱟᱱᱚᱛᱟᱱ ᱱᱚᱰᱮᱱᱤᱡ ᱢᱟᱹᱡᱷᱤ ᱵᱟᱵᱟ ᱟᱨ ᱠᱚᱢᱤᱴᱤ ᱨᱮᱱ ᱪᱟᱹᱞᱣᱟᱹ ᱠᱚ ᱟᱨ ᱢᱟᱱᱚᱛᱟᱱ ᱜᱚ ᱵᱟᱵᱟ ᱞᱮᱠᱟᱱ ᱠᱚ, ᱜᱟᱛᱮ ᱠᱚ ᱟᱨ ᱫᱩᱞᱟᱹᱲᱤᱭᱟᱹ ᱵᱤᱴᱤ ᱛᱟᱠᱚ ᱠᱚ, ᱡᱚᱛᱚ ᱠᱚ ᱱᱚᱣᱟ ᱟᱹᱭᱩᱵ ᱵᱮᱞᱟ ᱨᱮ ᱛᱮᱦᱮᱧ ᱤᱧ ᱥᱮᱫ ᱠᱷᱚᱱ ᱟᱹᱰᱤ ᱥᱟᱹᱜᱩᱱ ᱡᱚᱦᱟᱨᱤᱧ ᱪᱟᱞ ᱟᱵᱚ ᱠᱟᱱᱟ᱾ ᱠᱟᱛᱷᱟ ᱫᱚ ᱡᱚᱛᱚ ᱠᱷᱚᱡ ᱵᱩᱡᱷᱟᱹᱜ ᱠᱟᱱ ᱛᱟᱵᱚᱱᱟ, ᱵᱟᱝ ᱥᱟᱹᱨᱤᱜᱮ ᱟᱵᱚᱣᱟᱜ ᱨᱟᱜ ᱨᱚᱲ ᱫᱚ ᱚᱠᱚᱭ ᱦᱚᱸ ᱟᱸᱡᱚᱢᱮᱫ ᱨᱮᱦᱚᱸ ᱵᱟᱠᱚ ᱟᱸᱡᱚᱢᱮᱫ ᱛᱟᱵᱚᱱᱟ᱾ ᱟᱫᱚ ᱟᱵᱚᱣᱟᱜ ᱱᱟᱥᱮᱭᱟᱜ ᱚᱱᱟ ᱨᱟᱜ ᱨᱚᱫᱚᱱ ᱛᱮᱜᱮ ᱟᱸᱡᱚᱢ ᱵᱚᱱ ᱠᱟᱱᱟ᱾ ᱛᱟᱦᱟᱸ ᱨᱮ ᱛᱟ ᱱᱟ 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 ᱦᱳ, ᱛᱟᱦᱟᱸ ᱨᱮ ᱛᱟᱨᱮ ᱱᱟ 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 ᱦᱳ, ᱛᱟᱦᱟᱸ ᱨᱮ ᱛᱟ ᱱᱟ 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 ᱦᱳ, ᱛᱟᱦᱟᱸ ᱨᱮ ᱛᱟᱨᱮ ᱱᱟ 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 ᱦᱳ᱾ ᱦᱟᱭ ᱨᱮ, ᱦᱟᱭ ᱨᱮ, ᱦᱟᱭ ᱵᱟᱪᱷᱟ ᱨᱮ, ᱛᱟᱦᱟᱸ ᱨᱮ ᱥᱟᱨᱱᱟ ᱱᱟᱱᱟ ᱦᱳ᱾ ᱵᱚᱱ ᱡᱚᱞ ᱯᱟᱦᱟᱲ ᱡᱚᱞ ᱦᱳ, ᱫᱤᱥᱟ ᱯᱚᱨᱤᱵᱟᱨ ᱫᱮᱠᱟᱞᱟᱝ ᱦᱳ᱾ ᱵᱚᱱ ᱡᱚᱞ ᱯᱟᱦᱟᱲ ᱡᱚᱞ ᱦᱳ, ᱫᱤᱥᱟ ᱯᱚᱨᱤᱵᱟᱨ ᱫᱮᱠᱟᱞᱟᱝ ᱦᱳ᱾ ᱦᱟᱭ ᱨᱮ, ᱦᱟᱭ ᱨᱮ, ᱦᱟᱭ ᱵᱟᱪᱟᱨᱮ, ᱢᱚᱱ ᱡᱚᱞᱮ ᱚᱱᱛᱚᱨ ᱡᱚᱞᱮ, ᱠᱮᱦᱩ ᱱᱟ ᱱᱟᱦᱤ ᱨᱮ ᱫᱮᱠᱷᱮ᱾ ᱦᱟᱭ ᱨᱮ, ᱦᱟᱭ ᱨᱮ, ᱦᱟᱭ ᱵᱟᱪᱟᱨᱮ, ᱢᱚᱱ ᱡᱚᱞᱮ ᱚᱱᱛᱚᱨ ᱡᱚᱞᱮ, ᱠᱮᱦᱩ ᱱᱟ ᱱᱟᱦᱤ ᱨᱮ ᱫᱮᱠᱷᱮ᱾ ᱛᱟᱦᱟᱸ ᱨᱮ ᱥᱟᱨᱱᱟ ᱱᱟᱱᱟ ᱦᱳ, ᱛᱟᱦᱟᱸ ᱨᱮ ᱥᱟᱨᱱᱟ ᱱᱟᱱᱟ ᱦᱳ᱾ ᱛᱟᱦᱟᱸ ᱨᱮ ᱥᱟᱨᱱᱟ ᱱᱟᱱᱟ ᱦᱳ, ᱛᱟᱦᱟᱸ ᱨᱮ ᱥᱟᱨᱱᱟ ᱱᱟᱱᱟ ᱦᱳ᱾ ᱦᱟᱭ ᱨᱮ, ᱦᱟᱭ ᱨᱮ, ᱦᱟᱭ ᱵᱟᱪᱟᱨᱮ, ᱛᱟᱦᱟᱸ ᱨᱮ ᱥᱟᱨᱱᱟ ᱱᱟᱱᱟ ᱦᱳ᱾ ᱵᱚᱱ ᱡᱚᱞ ᱯᱟᱦᱟᱲ ᱡᱚᱞ ᱦᱳ, ᱫᱤᱥᱟ ᱯᱚᱨᱤᱵᱟᱨ ᱫᱮᱠᱷᱟᱞᱟᱝ ᱦᱳ᱾ ᱵᱚᱱ ᱡᱚᱞ ᱯᱟᱦᱟᱲ ᱡᱚᱞ ᱦᱳ, ᱫᱤᱥᱟ ᱯᱚᱨᱤᱵᱟᱨ ᱫᱮᱠᱷᱟᱞᱟᱝ ᱦᱳ᱾ ᱦᱟᱭ ᱨᱮ, ᱦᱟᱭ ᱨᱮ, ᱦᱟᱭ ᱵᱟᱪᱟᱨ, ᱢᱚᱱ ᱡᱚᱞᱮ ᱚᱱᱛᱚᱨ ᱡᱚᱞ, ᱠᱮᱦᱩ ᱱᱟ ᱱᱟᱦᱤ ᱨᱮ ᱫᱮᱠᱷᱮ᱾ ᱟᱫᱚ ᱠᱟᱛᱷᱟ ᱦᱩᱭᱩᱜ ᱠᱟᱱᱟ, ᱥᱟᱹᱨᱤᱭᱟᱜ ᱠᱟᱱ ᱜᱮᱭᱟ᱾ ᱟᱵᱚ ᱥᱚᱢᱟᱡᱽ ᱨᱮ ᱜᱚᱴᱟ ᱜᱮ ᱟᱵᱚ ᱵᱚᱱ ᱵᱟᱰᱟᱭ ᱜᱮᱭᱟ, ᱡᱟᱦᱟᱸᱭ ᱢᱟᱨᱟᱝ ᱵᱩᱨᱩ ᱵᱟᱭ ᱥᱮᱱ ᱟᱠᱟᱱ, ᱞᱩᱜᱩ ᱵᱩᱨᱩ ᱵᱟᱭ ᱥᱮᱱ ᱟᱠᱟᱱ, ᱟᱡᱚᱫᱤᱭᱟᱹ ᱵᱟᱭ ᱥᱮᱱ ᱟᱠᱟᱱ, ᱵᱟᱹᱨᱱᱤ ᱜᱷᱟᱴ ᱵᱟᱭ ᱦᱮᱡ ᱟᱠᱟᱱ, ᱮᱱᱟᱱ ᱠᱚ ᱞᱟᱹᱭᱮᱫ ᱛᱟᱦᱮᱱᱟ, ᱩᱱᱤ ᱫᱚ ᱜᱚᱜᱚ ᱦᱚᱲᱢᱚ ᱨᱮᱜᱮ ᱠᱟᱛᱷᱟᱭ ᱢᱮᱱᱟᱭᱟ᱾ ᱟᱨ ᱛᱮᱦᱮᱧ ᱵᱚᱱ ᱢᱮᱱ ᱮᱫᱟ ᱡᱮ ᱟᱵᱚ ᱵᱚᱱ ᱠᱳᱞᱮᱫ ᱠᱚᱣᱟ ᱟᱨ ᱩᱱᱠᱩ ᱵᱟᱠᱚ ᱞᱟᱹᱭ ᱟᱵᱚᱱ ᱠᱟᱱᱟ᱾ ᱟᱫᱚ ᱱᱚᱣᱟ ᱟᱵᱚ ᱜᱮᱵᱚᱱ ᱵᱟᱲᱟᱭᱟ, ᱩᱱᱤ ᱵᱟᱭ ᱥᱮᱱ ᱟᱠᱟᱱ ᱠᱷᱟᱱ, ᱜᱚᱜᱚ ᱦᱚᱲᱢᱚ ᱨᱮᱜᱮ ᱢᱮᱱᱟᱭ ᱠᱷᱟᱱ ᱪᱮᱫ ᱮ ᱞᱟᱹᱭ ᱫᱟᱲᱮᱭᱟᱵᱚᱱᱟ? ᱟᱫᱚ ᱩᱱᱤᱭᱟᱜ ᱟᱥᱟ ᱦᱚᱸ ᱵᱷᱚᱨᱥᱟ ᱦᱚᱸ ᱵᱟᱹᱱᱩᱜᱼᱟ᱾ ᱡᱩᱫᱤ ᱥᱚᱢᱟᱡᱽ ᱨᱮᱭᱟᱜ ᱜᱮ ᱵᱟᱭ ᱵᱟᱰᱟᱭ, ᱵᱟᱭ ᱠᱟᱛᱷᱟ ᱫᱟᱲᱮᱭᱟᱜ ᱠᱷᱟᱱ, ᱩᱱᱤ ᱫᱚ ᱜᱚᱜᱚ ᱦᱚᱲᱢᱚ ᱨᱮᱜᱮ ᱢᱮᱱᱟᱭᱟ, ᱵᱟᱭ ᱵᱟᱰᱟᱭᱟ᱾ ᱛᱮᱦᱮᱧ ᱛᱮᱞ ᱠᱩᱯᱤ ᱨᱮᱭᱟᱜ ᱵᱟᱭ ᱵᱟᱰᱟᱭᱟ, ᱢᱟᱨᱟᱝ ᱵᱩᱨᱩ ᱨᱮᱭᱟᱜ ᱵᱟᱭ ᱵᱟᱰᱟᱭᱟ, ᱚᱡᱳᱫᱽᱫᱷᱟ ᱵᱟᱭ ᱵᱟᱰᱟᱭᱟ, ᱟᱭᱟᱜ ᱥᱚᱢᱟᱡᱽ ᱜᱟᱶᱛᱟ ᱨᱮᱭᱟᱜ ᱵᱟᱭ ᱵᱟᱰᱟᱭᱟ, ᱢᱟᱹᱡᱷᱤ ᱟᱹᱨᱤᱪᱟᱹᱞᱤ ᱵᱟᱭ ᱵᱟᱰᱟᱭᱟ᱾ ᱢᱮᱱ ᱟᱹᱜᱩ ᱠᱟᱣᱫᱚ ᱡᱮ ᱡᱩᱫᱤ ᱟᱭᱟᱜ ᱠᱚᱲᱟ ᱠᱷᱚᱲ ᱠᱷᱟᱱᱮᱢ ᱵᱟᱰᱟᱭᱟ ᱡᱮ ᱤᱧ ᱪᱮᱫ ᱤᱧ ᱪᱤᱠᱟᱹᱭᱟ, ᱵᱟᱵᱟᱭ ᱚᱠᱚᱭ ᱠᱟᱱᱟ, ᱜᱚᱭ ᱚᱠᱚᱭ ᱠᱟᱱᱟ, ᱪᱟᱥᱟ ᱠᱟᱱ ᱠᱷᱟᱱᱮᱢ ᱪᱟᱥ ᱫᱤᱱ ᱨᱮᱭᱟᱜ ᱵᱟᱰᱟᱭ ᱛᱟᱢᱟ, ᱛᱤᱥᱤᱧ ᱟᱯᱷᱚᱨᱟ, ᱛᱤᱥ ᱰᱟᱦ ᱫᱚ ᱯᱟᱲᱟᱜ ᱠᱟᱱᱟ, ᱛᱤᱥ ᱨᱩᱦᱱᱤ ᱫᱚ ᱯᱟᱲᱟᱜ ᱠᱟᱱᱟ᱾ ᱡᱩᱫᱤ ᱚᱱᱟᱜᱮ ᱵᱟᱢ ᱵᱟᱰᱟᱭ ᱠᱷᱟᱱ, ᱛᱚᱵᱮ ᱟᱢ ᱫᱚ ᱚᱲᱟᱜ ᱫᱩᱣᱟᱹᱨ ᱦᱚᱸ ᱵᱟᱢ ᱪᱟᱞᱟᱣ ᱫᱟᱲᱮᱭᱟᱜᱼᱟ᱾ ᱟᱨ ᱫᱤᱥᱚᱢ ᱨᱮᱭᱟᱜ ᱟᱹᱰᱤ ᱥᱟᱺᱜᱤᱧ ᱨᱮᱭᱟᱜ ᱠᱟᱛᱷᱟ ᱠᱟᱱ, ᱟᱹᱰᱤ ᱟᱸᱴ ᱡᱚᱧᱡᱟᱞ ᱦᱩᱭᱩᱜ ᱠᱟᱱᱟ᱾ ᱚᱱᱟ ᱤᱭᱟᱹᱛᱮ ᱵᱟᱰᱟᱭ ᱠᱟᱜ ᱦᱩᱭᱩᱜᱼᱟ, ᱟᱵᱚ ᱫᱚ ᱪᱟᱹᱨ ᱪᱷᱩᱛ ᱠᱟᱹᱞᱤᱭᱟᱹ ᱥᱚᱱᱟ ᱥᱚᱱᱚᱛ ᱵᱤᱪᱟᱹᱨ ᱵᱚᱸᱜᱟ ᱢᱟᱱᱣᱟ ᱠᱟᱱᱟ ᱵᱚᱱ᱾ ᱟᱵᱚ ᱫᱚ ᱯᱩᱱ ᱪᱷᱩᱛ ᱨᱮᱱ ᱢᱟᱱᱣᱟ ᱠᱟᱱᱟ ᱵᱚᱱ, ᱟᱨ ᱢᱩᱪᱟᱹᱫ ᱪᱷᱩᱛ ᱫᱚ ᱵᱟᱹᱨᱱᱤ ᱜᱷᱟᱴ ᱠᱟᱱ ᱛᱟᱵᱚᱱᱟ᱾ ᱟᱫᱚ ᱟᱭᱟᱜ ᱪᱷᱩᱛ ᱢᱩᱠᱩᱛ ᱨᱮᱭᱟᱜ ᱜᱮ ᱵᱟᱭ ᱵᱟᱰᱟᱭ, ᱱᱚᱣᱟ ᱪᱷᱟᱱ ᱨᱮᱭᱟᱜ ᱵᱟᱭ ᱵᱟᱰᱟᱭ, ᱪᱮᱫ ᱞᱮᱠᱟ ᱪᱷᱩᱛ ᱢᱩᱠᱩᱛ, ᱪᱮᱫ ᱞᱮᱠᱟ ᱪᱮᱠᱟᱜᱼᱟ, ᱚᱱᱟ ᱵᱟᱭ ᱵᱟᱰᱟᱭ᱾ ᱫᱚᱥᱟᱨ ᱠᱟᱛᱷᱟ ᱫᱚ, ᱟᱵᱚ ᱢᱟᱹᱡᱷᱤ ᱠᱚᱣᱟᱜ ᱦᱚᱸ ᱟᱹᱰᱤ ᱫᱟᱭᱤᱛ ᱠᱟᱱᱟ᱾ ᱟᱛᱳ ᱨᱮ ᱩᱱᱤ ᱠᱩᱞᱤ ᱞᱟᱹᱜᱤᱫ ᱢᱤᱫᱴᱮᱡ ᱠᱚᱢ ᱥᱮ ᱠᱚᱢ ᱟᱛᱳ ᱟᱛᱳ ᱨᱮ ᱵᱟᱹᱨᱱᱤ ᱯᱟᱴ ᱞᱟᱹᱜᱤᱫ ᱫᱚ ᱱᱚᱰᱮ ᱢᱤᱫᱴᱮᱡ ᱵᱚᱱ ᱠᱳᱞ ᱠᱟᱭᱟ᱾ ᱡᱮᱢᱚᱱ ᱱᱚᱰᱮᱱᱟᱜ ᱠᱟᱛᱷᱟ ᱫᱚ ᱤᱫᱤ ᱟᱹᱜᱩᱭ ᱟᱨ ᱱᱚᱣᱟ ᱠᱟᱛᱷᱟ ᱦᱚᱸᱵᱚᱱ ᱵᱟᱰᱟᱭ ᱫᱟᱲᱮᱭᱟᱜᱼᱟ᱾ ᱛᱮᱦᱮᱧ ᱵᱚᱱ ᱢᱮᱱ ᱟᱹᱜᱩ ᱠᱟᱣᱫᱟ, ᱢᱮᱱ ᱟᱠᱟᱫ ᱠᱚ ᱵᱟᱝ ᱫᱚ 18 ᱠᱷᱚᱱ 35 ᱵᱚᱪᱷᱚᱨ ᱫᱚ ᱡᱟᱦᱟᱸᱭ ᱠᱚᱲᱟ ᱦᱚᱲ ᱠᱟᱱᱟᱭ, ᱠᱩᱲᱤ ᱦᱚᱲ ᱠᱟᱱᱟᱭ, ᱩᱱᱤᱭᱟᱜ ᱫᱚ ᱠᱟᱬᱟᱜ ᱟᱠᱚ ᱠᱟ᱾ ᱟᱨ 35 ᱵᱟᱨ ᱯᱟᱨᱚᱢ ᱞᱮᱱᱠᱷᱟᱱ 36 ᱠᱷᱚᱱ 65 ᱵᱚᱪᱷᱚᱨ ᱫᱚ ᱵᱟᱨᱭᱟ ᱢᱟᱱᱣᱟ ᱡᱤᱵᱚᱱ ᱨᱮᱫᱚ ᱵᱟᱨ ᱠᱟᱬᱟᱜ ᱦᱩᱭᱩᱜ ᱠᱟᱱᱟ᱾ ᱱᱚᱣᱟ ᱫᱚ ᱥᱚᱢᱟᱡᱽ ᱡᱤᱵᱚᱱ ᱨᱮᱭᱟᱜ, ᱢᱟᱱᱣᱟ ᱨᱮᱭᱟᱜ ᱵᱨᱮᱠ ᱠᱟᱱ ᱛᱟᱵᱚᱱᱟ᱾ ᱱᱚᱣᱟ ᱵᱨᱮᱠ ᱨᱮᱭᱟᱜ ᱥᱚᱢᱟᱡᱽ ᱨᱮ ᱡᱩᱫᱤ ᱵᱟᱵᱚᱱ ᱞᱟᱜᱟᱣ ᱠᱷᱟᱱ, ᱱᱚᱣᱟ ᱜᱟᱹᱰᱤ ᱵᱚᱞᱮ ᱟᱵᱚᱣᱟᱜ ᱮᱴᱟᱜ ᱥᱮᱫ ᱯᱷᱮᱧᱪᱚᱲ ᱫᱟᱲᱮᱭᱟᱜᱼᱟ᱾ ᱟᱨ ᱚᱱᱟ ᱠᱚᱫᱚ ᱢᱟᱹᱡᱷᱤ ᱜᱚᱢᱠᱮ, ᱡᱚᱜᱽ ᱢᱟᱹᱡᱷᱤ ᱛᱩᱞᱩᱡ ᱚᱱᱟ ᱮᱴᱟᱜ ᱚᱱᱟ ᱢᱚᱴᱟ ᱴᱷᱮᱸᱜᱟ ᱠᱚ ᱢᱮᱛᱟᱭ ᱠᱟᱱ ᱛᱟᱦᱮᱱᱟ, ᱩᱱᱤᱭᱟᱜ ᱵᱷᱟᱨ ᱠᱟᱱᱟ ᱚᱠᱟ ᱞᱮᱠᱟᱛᱮ ᱥᱚᱢᱟᱡᱽ ᱫᱚ ᱰᱟᱱᱴᱟ᱾ ᱟᱨ ᱛᱮᱦᱮᱧ ᱱᱚᱣᱟ ᱢᱟ ᱵᱷᱟᱥᱚᱱ ᱞᱮᱠᱟ ᱦᱩᱭᱮᱱ ᱛᱟᱵᱚᱱᱟ᱾ ᱜᱩᱨᱩ ᱜᱚᱢᱠᱮ ᱠᱚ ᱫᱩᱲᱩᱵ ᱧᱟᱯᱟᱢ ᱠᱟᱛᱮ ᱢᱟᱹᱡᱷᱤ ᱢᱟᱯᱟᱧᱡᱤ ᱛᱮᱵᱚᱱ ᱜᱟᱯᱟᱞ ᱢᱟᱨᱟᱣᱟ ᱡᱮ ᱪᱮᱫ ᱞᱮᱠᱟ ᱟᱵᱚ ᱜᱚᱡ ᱜᱩᱨ ᱨᱮ ᱟᱭᱢᱟ ᱴᱷᱮᱱ ᱥᱮᱴᱮᱨ ᱟᱠᱟᱱᱟ, ᱚᱠᱚᱭ ᱫᱚ ᱞᱮᱸᱜᱟ ᱛᱤ ᱛᱮ, ᱚᱠᱚᱭ ᱫᱚ ᱡᱚᱡᱚᱢ ᱛᱤ ᱛᱮᱵᱚᱱ ᱟᱹᱨᱩᱵ ᱮᱫ ᱠᱚᱣᱟ᱾ ᱱᱚᱰᱮ ᱠᱷᱚᱱ ᱫᱚ ᱠᱚᱢ ᱥᱮ ᱠᱚᱢ ᱥᱤᱠᱷᱱᱟᱹᱛ ᱦᱚᱸᱠᱚ ᱧᱟᱢ ᱤᱫᱤ ᱡᱮ ᱞᱮᱸᱜᱟ ᱛᱤ ᱛᱮᱵᱚᱱ ᱟᱹᱨᱩᱵ ᱠᱚᱣᱟ ᱥᱮ ᱡᱚᱡᱚᱢ ᱛᱤ ᱛᱮᱵᱚᱱ ᱟᱹᱨᱩᱵ ᱠᱚᱣᱟ, ᱢᱤᱫ ᱢᱚᱛ ᱦᱩᱭᱩᱜ ᱪᱟᱹᱦᱤ ᱠᱟᱱᱟ᱾ ᱫᱚᱥᱟᱨ ᱫᱚ ᱢᱟᱹᱡᱷᱤ ᱛᱷᱟᱱ ᱠᱚ ᱡᱩᱛ ᱟᱵᱚᱱ ᱠᱟᱱᱟ, ᱚᱠᱚᱭ ᱫᱚ ᱥᱮᱨᱮᱧ ᱨᱮᱫᱚ ᱟᱸᱡᱚᱢ ᱟᱠᱟᱱᱟ ᱪᱟᱛᱚᱢ ᱚᱲᱟᱜ, ᱟᱨ ᱚᱠᱚᱭ ᱫᱚ ᱢᱩᱱᱰᱨᱟᱹ ᱜᱮ, ᱚᱠᱚᱭ ᱫᱚ ᱪᱟᱛᱚᱢ᱾ ᱥᱚᱨᱠᱟᱨ ᱜᱟᱯᱟᱭ ᱢᱮᱛᱟ ᱵᱚᱱᱟ, ᱟᱯᱮ ᱯᱮ ᱡᱩᱫᱟᱹ ᱥᱟᱱᱛᱟᱲ ᱠᱟᱱᱟ, ᱱᱩᱭ ᱫᱚ ᱡᱩᱫᱟᱹ ᱜᱮ ᱫᱷᱚᱨᱚᱢ ᱠᱟᱱ ᱛᱟᱭᱟ, ᱱᱩᱭ ᱫᱚ ᱡᱩᱫᱟᱹ ᱫᱷᱚᱨᱚᱢ ᱠᱟᱱᱟ᱾ ᱟᱫᱚ ᱱᱚᱜᱼᱚᱭ ᱱᱚᱝᱠᱟ ᱤᱧᱟᱹᱜ ᱢᱮᱱ ᱨᱮᱭᱟᱜ ᱢᱟᱱᱮ ᱫᱚ, ᱟᱵᱚ ᱮᱠᱛᱟ ᱞᱟᱹᱜᱤᱫ ᱫᱚ ᱟᱨᱦᱚᱸ ᱱᱚᱰᱮ ᱦᱚᱸ ᱢᱟᱨᱟᱝ ᱵᱩᱨᱩ ᱦᱚᱸ ᱞᱩᱜᱩ ᱵᱩᱨᱩ ᱦᱚᱸ ᱡᱚᱛᱚ ᱫᱩᱲᱩᱵ ᱠᱟᱛᱮ ᱢᱤᱫ ᱨᱚᱠᱚᱢ ᱵᱚᱱ ᱨᱟᱹᱭ ᱨᱟᱹᱭᱫᱟ ᱞᱮᱠᱷᱟᱡ ᱛᱟᱠᱤ ᱢᱤᱫ ᱨᱚᱠᱚᱢ ᱵᱚᱱ ᱪᱟᱞᱟᱣ ᱫᱟᱲᱮᱭᱟᱜᱼᱟ᱾ ᱟᱨ ᱢᱟᱹᱡᱷᱤ ᱠᱚᱣᱟᱜ ᱛᱮᱦᱮᱧ ᱦᱚᱸ ᱱᱚᱣᱟ ᱟᱠᱷᱲᱟ ᱟᱹᱰᱤ ᱢᱟᱨᱟᱝ ᱟᱠᱷᱲᱟ ᱠᱟᱱ ᱛᱟᱵᱚᱱᱟ, ᱢᱟᱨᱟᱝ ᱩᱛᱟᱹᱨ ᱫᱟᱭᱤᱛ ᱠᱟᱱᱟ᱾ ᱟᱨ ᱠᱷᱟᱢ ᱠᱷᱩᱱᱴᱤ ᱫᱚᱵᱚᱱ ᱢᱟᱹᱡᱷᱤ ᱠᱟᱱᱟ᱾ ᱡᱚᱛᱚ ᱠᱷᱚᱱ ᱱᱚᱰᱮ ᱫᱚ ᱢᱤᱫᱴᱮᱡ ᱤᱴᱟᱹ ᱯᱟᱠᱟ ᱞᱮᱱᱠᱷᱟᱱ ᱟᱵᱚ ᱵᱚᱱ ᱥᱚᱢᱟᱡᱽ ᱵᱚᱱ ᱯᱟᱠᱟ ᱫᱟᱲᱮᱭᱟᱜᱼᱟ᱾ ᱚᱱᱟ ᱤᱭᱟᱹᱛᱮ ᱟᱵᱚ ᱛᱟᱞᱟᱨᱮ ᱟᱭᱢᱟ ᱪᱚ ᱟᱠᱚᱴ ᱵᱤᱠᱚᱴ ᱢᱮᱱᱟᱜᱼᱟ᱾ ᱡᱚᱦᱚ ᱛᱮᱦᱮᱧ ᱟᱵᱚ ᱨᱮᱜᱮ ᱡᱚᱛᱚ, ᱟᱫᱚ ᱛᱮᱦᱮᱧ ᱥᱚᱢᱚᱭ ᱦᱚᱸ ᱵᱟᱹᱱᱩᱜ ᱛᱮ ᱱᱮᱰᱮ ᱜᱮ ᱡᱚᱛᱚ ᱥᱟᱝ ᱫᱟᱜ ᱞᱮᱠᱟᱧ ᱠᱮᱪᱮᱫ ᱠᱮᱫ ᱛᱟᱵᱚᱱᱟ᱾ ᱢᱟ ᱡᱚᱛᱚ ᱠᱚ ᱡᱚᱦᱟᱨ ᱜᱮ᱾